ᱩᱱᱤ ᱞᱟᱹᱭ, ᱢᱮᱱᱠᱷᱟᱱ ᱵᱟᱠᱚ ᱞᱟᱹᱭ ᱮᱫᱟ, ᱦᱮᱸ ᱥᱮ? ᱟᱪᱪᱷᱟ, ᱱᱤᱛᱚᱜ ᱡᱟᱦᱟᱸ ᱴᱨᱮᱱᱰᱤᱝ ᱨᱮ ᱡᱟᱦᱟᱸ ᱱᱤᱭᱩᱡᱽ ᱪᱟᱞᱟᱜ ᱠᱟᱱᱟ, ᱦᱮᱸ᱾ ᱟᱨ ᱡᱟᱦᱟᱸ ᱫᱚ ᱥᱤᱝᱜᱟᱨ ᱢᱚᱧᱡᱩ ᱢᱩᱨᱢᱩ ᱤᱫᱤ ᱠᱟᱛᱮ, ᱡᱟᱦᱟᱸ ᱩᱱᱤᱭᱟᱜ ᱱᱤᱛᱚᱜ ᱡᱮ ᱫᱤᱠᱩ ᱠᱚᱲᱟ ᱴᱷᱮᱡ ᱵᱚᱞᱮ ᱚᱱᱠᱟ ᱠᱚ ᱢᱮᱱᱮᱫᱼᱟ, ᱛᱚ ᱩᱱᱤ ᱢᱤᱫᱴᱮᱱ ᱦᱚᱞᱟ ᱨᱤᱯᱞᱟᱭ ᱵᱷᱤᱰᱤᱭᱳ ᱟᱹᱜᱩ ᱠᱟᱫᱟ ᱡᱮ ᱵᱟᱝ ᱠᱟᱱᱟᱭ, ᱯᱩᱨᱟᱹ ᱯᱷᱮᱢᱤᱞᱤ ᱠᱮ ᱥᱟᱛᱷ᱾ ᱟᱫᱚ ᱱᱚᱣᱟ ᱤᱫᱤ ᱠᱟᱛᱮ ᱟᱢ ᱪᱮᱫ ᱮᱢ ᱢᱮᱱᱫᱟ? ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧᱟᱜ ᱴᱚᱯᱤᱠ ᱨᱮᱫᱚ ᱱᱟᱦᱟᱜ ᱤᱧ ᱞᱟᱹᱭ ᱟᱵᱚᱱᱟ, ᱱᱚᱜᱼᱚᱭ ᱛᱷᱟᱢᱵᱱᱮᱞ ᱧᱮᱞ ᱠᱟᱛᱮ ᱜᱮ ᱠᱤᱪᱷᱩ ᱠᱚᱢ ᱟᱨ ᱵᱮᱥᱤ ᱵᱩᱡᱷᱟᱹᱣ ᱫᱟᱲᱮ ᱠᱟᱣᱫᱟ ᱡᱮ ᱚᱠᱟᱴᱟᱜ ᱴᱚᱯᱤᱠ ᱨᱮᱱᱟᱜ ᱜᱟᱞᱢᱟᱨᱟᱣ ᱤᱧ ᱢᱮᱱ ᱦᱚᱪᱚᱭᱮᱫᱟ᱾ ᱛᱚ ᱜᱟᱛᱮ ᱠᱚ, ᱤᱧᱟᱹᱜ ᱱᱚᱣᱟ ᱱᱚᱥ ᱜᱨᱩᱯ ᱵᱞᱚᱜ ᱴᱮᱠ ᱪᱮᱱᱮᱞ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱚᱵᱤᱱ ᱴᱩᱰᱩ᱾ ᱛᱚ ᱜᱟᱛᱮ ᱠᱚ, ᱵᱷᱤᱰᱤᱭᱳ ᱮᱛᱚᱦᱚᱵ ᱢᱟᱲᱟᱝ ᱨᱮ ᱛᱚ ᱜᱟᱛᱮ ᱠᱚ, ᱛᱮᱦᱮᱧ ᱫᱚᱵᱚᱱ ᱜᱟᱞᱢᱟᱨᱟᱜᱼᱟ ᱢᱤᱫᱴᱮᱡ ᱟᱵᱚᱨᱮᱱ ᱢᱟᱨᱟᱝ ᱚᱜ ᱞᱮᱠᱟᱱ ᱦᱚᱲ ᱠᱟᱱ ᱜᱮᱭᱟᱭ, ᱛᱚᱵᱮ ᱢᱚᱧᱡᱩ ᱢᱩᱨᱢᱩ ᱵᱟᱨᱮᱛᱮ ᱪᱮᱫ ᱠᱚᱭ ᱢᱮᱱ ᱦᱚᱪᱚ ᱠᱟᱫᱟ᱾ ᱚᱱᱟ ᱯᱨᱚᱯᱷᱮᱥᱟᱨ ᱠᱟᱱᱟᱭ, ᱯᱨᱚᱯᱷᱮᱥᱟᱨ ᱠᱟᱱᱟᱭ, ᱟᱵᱚᱨᱮᱱ ᱯᱨᱚᱯᱷᱮᱥᱟᱨ ᱠᱟᱱᱟᱭ, ᱴᱷᱤᱠ ᱜᱮᱭᱟ᱾ ᱛᱚ ᱟᱭᱢᱟ ᱟᱭᱢᱟ ᱡᱟᱭᱜᱟ ᱦᱚᱸ, ᱟᱭᱢᱟ ᱟᱭᱢᱟ ᱦᱚᱲ ᱜᱮ ᱯᱟᱥᱮᱡ ᱯᱮ ᱧᱮᱞ ᱴᱷᱤᱠ ᱠᱟᱫᱮ ᱜᱮᱭᱟ ᱱᱟᱦᱟᱜ᱾ ᱧᱩᱛᱩᱢ ᱛᱟᱭ ᱫᱚ ᱨᱟᱡᱽᱱᱤ ᱢᱩᱨᱢᱩ, ᱴᱷᱤᱠ ᱜᱮᱭᱟ ᱜᱟᱛᱮ ᱠᱚ, ᱨᱟᱡᱽᱱᱤ ᱢᱩᱨᱢᱩ᱾ ᱛᱚ ᱩᱱᱤ ᱨᱟᱡᱽᱱᱤ ᱢᱩᱨᱢᱩ ᱯᱨᱚᱯᱷᱮᱥᱟᱨ ᱟᱵᱚᱨᱮᱱ, ᱛᱚ ᱢᱚᱧᱡᱩ ᱢᱩᱨᱢᱩ ᱵᱮᱯᱟᱨ ᱛᱮ ᱪᱮᱫ ᱮ ᱨᱚᱲ ᱦᱚᱪᱚ ᱠᱟᱜ ᱟᱨ ᱪᱮᱫ ᱮ ᱞᱟᱹᱭ ᱦᱚᱪᱚ ᱠᱟᱜ, ᱚᱱᱟᱜᱮ ᱛᱮᱦᱮᱧ ᱛᱷᱚᱲᱟ ᱵᱚᱱ ᱧᱮᱞ ᱟᱸᱡᱚᱢ ᱧᱚᱜᱟ, ᱧᱮᱞ ᱧᱚᱜᱮᱭᱟᱵᱚᱱ ᱟᱨ ᱟᱸᱡᱚᱢ ᱧᱚᱜᱟᱵᱚᱱ ᱪᱮᱫ ᱮ ᱢᱮᱱ ᱦᱚᱪᱚ ᱠᱟᱫᱟ᱾ ᱡᱮ ᱢᱚᱧᱡᱩ ᱢᱩᱨᱢᱩᱣᱟᱜ ᱡᱮᱴᱟ ᱫᱤᱠᱩ ᱠᱚᱲᱟ ᱥᱚᱸᱜᱮ ᱫᱩᱞᱟᱹᱲ ᱥᱟᱹᱨᱤ ᱠᱟᱱᱟ ᱥᱮ ᱱᱟᱥᱮ ᱠᱟᱱᱟ, ᱪᱮᱫ ᱠᱟᱱᱟ ᱵᱟᱝ ᱠᱟᱱᱟ, ᱪᱮᱫ ᱞᱮᱠᱟ ᱪᱟᱞᱟᱜ ᱠᱟᱱᱟ, ᱪᱮᱫ ᱞᱮᱠᱟ ᱪᱟᱞᱟᱜ ᱫᱚᱨᱠᱟᱨ, ᱪᱮᱫ ᱞᱮᱠᱟ ᱵᱟᱝ ᱪᱟᱞᱟᱜ ᱫᱚᱨᱠᱟᱨ, ᱴᱷᱤᱠ ᱜᱮᱭᱟ ᱜᱟᱛᱮ ᱠᱚ᱾ ᱛᱚ ᱫᱷᱮᱭᱟᱱ ᱛᱮ ᱟᱨ ᱞᱩᱛᱩᱨ ᱵᱤᱫ ᱠᱟᱛᱮ ᱡᱟᱛᱮ ᱵᱚᱱ ᱟᱸᱡᱚᱢ ᱱᱚᱣᱟ ᱵᱷᱤᱰᱤᱭᱳ ᱫᱚ ᱪᱮᱫ ᱮ ᱢᱮᱱ ᱦᱚᱪᱚᱭᱮᱫᱟ, ᱴᱷᱤᱠ ᱜᱮᱭᱟ ᱜᱟᱛᱮ ᱠᱚ᱾ ᱪᱚᱞᱚ ᱛᱟᱦᱞᱮ ᱟᱸᱡᱚᱢ ᱠᱟᱜ ᱞᱮᱜᱮ ᱵᱚᱱ᱾ ᱩᱱᱤ ᱞᱟᱹᱭ, ᱢᱮᱱᱠᱷᱟᱱ ᱵᱟᱠᱚ ᱞᱟᱹᱭ ᱮᱫᱟ, ᱦᱮᱸ ᱥᱮ? ᱟᱪᱪᱷᱟ, ᱱᱤᱛᱚᱜ ᱡᱟᱦᱟᱸ ᱴᱨᱮᱱᱰᱤᱝ ᱨᱮ ᱡᱟᱦᱟᱸ ᱱᱤᱭᱩᱡᱽ ᱪᱟᱞᱟᱜ ᱠᱟᱱᱟ, ᱦᱮᱸ᱾ ᱟᱨ ᱡᱟᱦᱟᱸ ᱫᱚ ᱥᱤᱝᱜᱟᱨ ᱢᱚᱧᱡᱩ ᱢᱩᱨᱢᱩ ᱤᱫᱤ ᱠᱟᱛᱮ, ᱡᱟᱦᱟᱸ ᱩᱱᱤᱭᱟᱜ ᱱᱤᱛᱚᱜ ᱡᱮ ᱫᱤᱠᱩ ᱠᱚᱲᱟ ᱴᱷᱮᱡ ᱵᱚᱞᱮ ᱚᱱᱠᱟ ᱠᱚ ᱢᱮᱱᱮᱫᱼᱟ, ᱛᱚ ᱩᱱᱤ ᱢᱤᱫᱴᱮᱱ ᱦᱚᱞᱟ ᱨᱤᱯᱞᱟᱭ ᱵᱷᱤᱰᱤᱭᱳ ᱟᱹᱜᱩ ᱠᱟᱫᱟ ᱡᱮ ᱵᱟᱝ ᱠᱟᱱᱟᱭ, ᱯᱩᱨᱟᱹ ᱯᱷᱮᱢᱤᱞᱤ ᱠᱮ ᱥᱟᱛᱷ᱾ ᱟᱫᱚ ᱱᱚᱣᱟ ᱤᱫᱤ ᱠᱟᱛᱮ ᱟᱢ ᱪᱮᱫ ᱮᱢ ᱢᱮᱱᱫᱟ? ᱫᱮᱠᱷᱳ, ᱩᱱᱤ ᱫᱤᱠᱩ ᱠᱚᱲᱟ ᱥᱟᱶ ᱢᱮᱱᱟᱭᱟ ᱥᱮ ᱵᱟᱹᱱᱩᱭᱟ, ᱚᱱᱟ ᱫᱚ ᱚᱦᱚᱧ ᱢᱮᱱ ᱠᱮᱭᱟ᱾ ᱚᱱᱟ ᱨᱮᱫᱚ ᱤᱧ ᱴᱷᱮᱱ ᱫᱚ ᱠᱳᱭ ᱥᱟᱹᱵᱩᱛ ᱵᱟᱹᱱᱩᱜᱼᱟ, ᱯᱨᱚᱢᱟᱱ ᱵᱟᱹᱱᱩᱜᱼᱟ᱾ ᱦᱮᱸ᱾ ᱟᱨ ᱟᱜᱟᱨ ᱢᱮᱱᱟᱭ ᱨᱮᱦᱚᱸ, ᱛᱚ ᱚᱱᱟ ᱫᱚ ᱪᱮᱫ ᱮᱱᱛᱮᱧ ᱢᱮᱱ ᱫᱟᱲᱮᱭᱟᱜᱼᱟ? ᱞᱮᱠᱤᱱ ᱠᱟᱛᱷᱟ ᱫᱚ ᱠᱟᱱᱟ, ᱴᱨᱳᱞᱤᱝ ᱫᱚ ᱩᱱᱤ ᱫᱚ ᱪᱮᱫ ᱞᱮᱠᱟᱛᱮ ᱴᱨᱳᱞ ᱞᱮᱱᱟ, ᱚᱱᱟ ᱵᱟᱨᱮᱛᱮ ᱤᱧ ᱢᱮᱱᱟ᱾ ᱩᱱᱤ ᱫᱚ ᱢᱤᱫᱴᱟᱝ ᱥᱮᱨᱮᱧ ᱮ ᱥᱮᱨᱮᱧ ᱞᱮᱫᱟ ᱥᱮ? ᱪᱮᱫ ᱞᱮᱠᱟᱭ ᱥᱮᱨᱮᱧ ᱞᱮᱫᱟ? ᱦᱮᱸ, ᱢᱮᱫ ᱛᱟᱦᱮᱱ ᱛᱩᱞᱩᱡ ᱵᱟᱵᱚᱱ ᱠᱟᱬᱟ᱾ ᱦᱳᱭ᱾ ᱯᱚᱨᱪᱮᱛ ᱯᱚᱨᱮ ᱠᱚ ᱯᱩᱨᱟᱹ ᱜᱮᱭᱟᱱ ᱮ ᱮᱢᱟ ᱠᱚ ᱠᱟᱱ ᱛᱟᱦᱮᱱᱟ᱾ ᱯᱩᱨᱟᱹ ᱜᱮᱭᱟᱱ ᱮ ᱮᱢᱟ ᱠᱚ ᱠᱟᱱ ᱛᱟᱦᱮᱱᱟ, ᱵᱚᱞᱮ ᱱᱚᱝᱠᱟ ᱟᱞᱚᱵᱚᱱ ᱪᱤᱠᱟᱭ, ᱴᱷᱤᱠ ᱜᱮᱭᱟ? ᱛᱚ ᱤᱧᱟᱹᱜ ᱠᱟᱛᱷᱟ ᱫᱚ ᱠᱟᱱᱟ, ᱵᱚᱞᱮ ᱡᱩᱫᱤ ᱟᱢ ᱚᱱᱟ ᱡᱤᱱᱤᱥ ᱨᱮ ᱯᱟᱹᱛᱭᱟᱹᱣ ᱢᱮᱱᱟᱜ ᱛᱟᱢ ᱠᱷᱟᱡ, ᱦᱮᱸ, ᱫᱤᱠᱩ ᱠᱚᱲᱟ ᱨᱮ ᱟᱵᱚᱱ ᱪᱟᱞᱟᱜᱼᱟ, ᱱᱟᱝᱠᱟ ᱱᱟᱝᱠᱟ, ᱛᱚ ᱟᱢᱟᱜ ᱞᱟᱭᱤᱯᱷ ᱨᱮ ᱚᱱᱟ ᱦᱚᱸ ᱟᱞᱚᱢ ᱪᱤᱠᱟᱭᱟ᱾ ᱡᱟᱦᱟᱸᱴᱟᱜ ᱯᱟᱵᱽᱞᱤᱠ ᱨᱮᱢ ᱨᱚᱲ ᱮᱫᱟ, ᱚᱱᱟ ᱟᱢᱟᱜ ᱱᱤᱡᱮ ᱡᱤᱭᱚᱱ ᱨᱮ ᱟᱞᱚᱢ ᱪᱤᱠᱟᱭᱟ᱾ ᱟᱨ ᱪᱮᱫᱟᱜ ᱡᱮ ᱩᱱᱤ ᱫᱚ ᱟᱡ ᱠᱷᱩᱫ ᱚᱱᱠᱟᱭ ᱥᱮᱨᱮᱧ ᱞᱟᱜᱼᱟ ᱵᱚᱞᱮ, ᱦᱮᱸ, ᱦᱚᱲ ᱠᱚ ᱚᱱᱟ ᱞᱟᱹᱜᱤᱫ᱾ ᱛᱮᱠᱚ ᱴᱨᱳᱞ ᱠᱮᱫᱮᱭᱟ, ᱡᱚᱵᱠᱤ ᱟᱭᱢᱟ ᱦᱚᱲ ᱛᱮ ᱚᱱᱠᱟ ᱠᱚ ᱪᱤᱠᱟᱭᱮᱫ ᱠᱟᱱ ᱜᱮᱭᱟ, ᱫᱤᱠᱩ ᱨᱮᱠᱚ ᱪᱟᱞᱟᱜ ᱠᱟᱱ ᱜᱮᱭᱟ, ᱵᱟᱯᱞᱟᱜ ᱠᱟᱱ ᱜᱮᱭᱟ, ᱠᱳᱭ ᱫᱤᱠᱠᱟᱛ ᱵᱟᱝ ᱠᱟᱱᱟ᱾ ᱞᱮᱠᱤᱱ ᱴᱨᱳᱞᱤᱝ ᱠᱟ ᱠᱟᱨᱚᱱ ᱫᱚ ᱠᱟᱱᱟ ᱵᱚᱞᱮ, ᱦᱮᱸ, ᱵᱚᱞᱮ ᱪᱮᱫᱟᱜ ᱡᱮ ᱟᱢ ᱢᱤᱫᱴᱮᱱ ᱟᱢ ᱠᱷᱩᱫ ᱮᱢ ᱥᱮᱨᱮᱧ ᱫᱟ, ᱰᱚᱵᱚᱞ ᱥᱴᱮᱱᱰᱟᱨᱰ ᱣᱟᱞᱟ ᱵᱟᱛ ᱦᱮ ᱠᱟᱱᱟ, ᱚᱱᱟ ᱥᱟᱶ ᱤᱧ ᱦᱚᱸ ᱟᱯᱚᱛᱛᱤ ᱢᱮᱱᱟᱜ ᱛᱤᱧᱟᱹ᱾ ᱵᱚᱞᱮ ᱱᱚᱝᱠᱟ ᱵᱟᱝ ᱦᱩᱭᱩᱜ ᱠᱟᱱᱟ᱾ ᱟᱜᱟᱨ ᱟᱢ ᱦᱟᱸᱰᱮ ᱯᱟᱵᱽᱞᱤᱠ ᱨᱮ ᱚᱱᱠᱟᱢ ᱥᱮᱨᱮᱧᱮᱫ ᱠᱟᱱ ᱠᱷᱟᱡ ᱫᱚ ᱯᱟᱨᱥᱚᱱᱟᱞ ᱞᱟᱭᱤᱯᱷ ᱨᱮᱦᱚᱸ ᱚᱱᱠᱟ ᱜᱮ ᱛᱟᱦᱮᱱ ᱢᱮ᱾ ᱟᱨ ᱟᱜᱟᱨ ᱯᱟᱨᱥᱚᱱᱟᱞ ᱞᱟᱭᱤᱯᱷ ᱨᱮ ᱟᱢ ᱱᱚᱝᱠᱟ ᱢᱮᱱᱟᱢ ᱠᱷᱟᱡ, ᱛᱚ ᱯᱟᱵᱽᱞᱤᱠ ᱨᱮ ᱚᱱᱠᱟ ᱟᱢ ᱦᱤᱨᱳᱜᱤᱨᱤ ᱟᱞᱚᱢ ᱩᱫᱩᱜᱟ, ᱟᱞᱚᱢ ᱱᱮᱛᱟᱜᱼᱟ᱾ ᱡᱮᱭᱥᱮ ᱠᱤ ᱤᱧᱟᱹᱜ ᱠᱟᱱ ᱜᱮᱭᱟ, ᱤᱧ ᱫᱚ ᱵᱚᱦᱚᱛ ᱠᱞᱤᱭᱟᱨ ᱜᱤᱭᱟᱹᱧ, ᱴᱷᱤᱠ ᱜᱮᱭᱟ? ᱤᱧᱟᱹᱜ ᱫᱚ ᱠᱟᱦᱱᱟ ᱠᱟᱱᱟ ᱵᱚᱞᱮ ᱡᱟᱦᱟᱸᱭ ᱠᱩᱲᱤ ᱜᱤᱫᱽᱨᱟᱹ ᱜᱮ ᱫᱤᱠᱩ ᱴᱷᱮᱱ ᱠᱷᱚᱱᱮ ᱯᱨᱚᱛᱟᱲᱤᱛ ᱦᱚᱪᱚᱜ ᱠᱟᱱ, ᱛᱚ ᱩᱱᱤ ᱫᱚ ᱟᱞᱚᱵᱚᱱ ᱮᱜᱮᱨᱮ ᱢᱟ, ᱦᱮᱸ, ᱩᱱᱤ ᱫᱚᱵᱚᱱ ᱵᱟᱧᱪᱟᱣᱮᱭᱟ᱾ ᱦᱟᱯᱮ ᱢᱟᱨᱟᱝ ᱜᱚ, ᱥᱴᱚᱯ᱾ ᱥᱴᱚᱯ ᱞᱮᱢ᱾ ᱛᱚ ᱜᱟᱛᱮ ᱠᱚ, ᱟᱵᱚᱨᱮᱱ ᱢᱟᱨᱟᱝ ᱜᱚ ᱡᱮᱴᱟ ᱯᱨᱚᱯᱷᱮᱥᱟᱨ ᱵᱚᱱ ᱢᱮᱛᱟᱭ ᱠᱟᱱᱟ, ᱛᱚ ᱠᱟᱛᱷᱟ ᱵᱚᱱ ᱟᱸᱡᱚᱢ ᱵᱟᱲᱟ ᱠᱮᱫ ᱛᱟᱭᱟ ᱡᱚᱛᱚ ᱦᱚᱲ ᱜᱮ᱾ ᱛᱚ ᱤᱧ ᱛᱷᱚᱲᱟ ᱜᱟᱱ ᱠᱟᱛᱷᱟ ᱱᱚᱰᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱞᱮᱠᱟ ᱵᱟᱹᱧ ᱵᱩᱡᱷᱟᱹᱣ ᱫᱟᱲᱮᱭᱟᱜ ᱠᱟᱱᱟ? ᱛᱚ ᱠᱟᱛᱷᱟ ᱫᱚ ᱦᱩᱭᱩᱜᱚᱜ ᱠᱟᱱᱟ, ᱱᱚᱜᱼᱚᱭ ᱡᱮ ᱢᱮᱱ ᱦᱚᱪᱚᱭᱮᱫᱟ ᱡᱮ ᱵᱟᱧᱪᱟᱣᱮᱭᱟ ᱵᱚᱱ, ᱪᱮᱫ ᱞᱮᱠᱟ ᱵᱚᱱ ᱵᱟᱧᱪᱟᱣᱮᱭᱟ? ᱵᱟᱧᱪᱟᱣ ᱵᱚᱱ ᱪᱮᱫ ᱞᱮᱠᱟ? ᱛᱤᱦᱤᱧ ᱚᱠᱚᱭ ᱦᱚᱲᱮ ᱵᱟᱹᱲᱤᱡ ᱮᱫᱟ, ᱩᱱᱤ ᱵᱟᱭ ᱥᱤᱠᱟᱹᱨᱚᱜ ᱠᱟᱱᱟ, ᱵᱟᱭ ᱱᱮᱦᱚᱨᱚᱜ ᱠᱟᱱᱟ, ᱛᱚ ᱪᱤᱠᱟᱛᱮᱢ ᱵᱟᱧᱪᱟᱣᱮᱭᱟ? ᱡᱚᱠᱷᱚᱱ ᱢᱮᱲᱦᱮᱫ ᱞᱚᱞᱚ ᱜᱮ ᱛᱟᱦᱮᱸ ᱠᱟᱱᱟ, ᱩᱱ ᱡᱚᱠᱷᱚᱡ ᱫᱚ ᱠᱳᱱᱳ ᱵᱟᱭ ᱢᱮᱫ ᱞᱩᱛᱩᱨ ᱟᱫᱟ᱾ ᱱᱤᱛᱚᱝ ᱫᱚ ᱢᱮᱲᱦᱮᱫ ᱨᱟᱲᱮᱡ ᱮᱱᱟ, ᱛᱚ ᱱᱤᱛᱚᱝ ᱫᱚ ᱢᱮᱫ ᱞᱩᱛᱩᱨᱟᱜ ᱠᱟᱱᱟ᱾ ᱛᱚ ᱵᱟᱧᱪᱟᱣᱮᱭᱟᱢ ᱪᱤᱠᱟᱛᱮ ᱩᱱᱤ ᱦᱚᱲ? ᱟᱨ ᱛᱤᱦᱤᱧ ᱡᱩᱫᱤ ᱩᱱᱤ ᱦᱚᱲ ᱱᱮᱢᱨᱚᱛ ᱛᱮ ᱦᱮᱡ ᱞᱮᱱᱠᱷᱟᱡ, ᱱᱮᱦᱚᱨ ᱛᱮ ᱦᱮᱡ ᱞᱮᱱᱠᱷᱟᱡ, ᱛᱟᱦᱚᱞᱮ ᱠᱤᱱᱛᱩ ᱠᱤᱪᱷᱩ ᱵᱟᱝ ᱠᱤᱪᱷᱩ ᱚᱰᱤᱭᱮᱱᱥ ᱠᱚ ᱥᱮ ᱫᱚᱨᱥᱚᱠ ᱠᱚ, ᱟᱡ ᱨᱮᱱ ᱥᱟᱵᱥᱠᱨᱟᱭᱵᱟᱨ ᱥᱮ ᱟᱡ ᱨᱮᱱ ᱵᱷᱤᱣᱟᱨᱥ ᱡᱮᱜᱩᱞᱟ ᱢᱮᱱᱟᱜ ᱠᱚᱣᱟ ᱥᱮ ᱫᱤᱥᱚᱢ ᱨᱮᱱ ᱦᱚᱲ, ᱟᱵᱚᱨᱮᱱ ᱥᱟᱱᱛᱟᱲ ᱦᱚᱯᱚᱱ ᱠᱤᱪᱷᱩ ᱵᱟᱝ ᱠᱤᱪᱷᱩ ᱠᱚ ᱩᱯᱟᱹᱭ ᱫᱟᱲᱮᱭᱟᱜᱼᱟ᱾ ᱩᱱᱤ ᱢᱟᱭ ᱢᱮᱱᱮᱫ ᱠᱟᱱ ᱥᱚᱡᱷᱮ ᱮᱠᱟ ᱛᱮᱜᱮ ᱯᱷᱮᱠ ᱵᱷᱤᱰᱤᱭᱳ ᱠᱟᱱᱟ, ᱯᱷᱮᱠ ᱵᱷᱤᱰᱤᱭᱳ ᱠᱟᱱᱟ᱾ ᱡᱩᱫᱤ ᱯᱷᱮᱠ ᱵᱷᱤᱰᱤᱭᱳ ᱠᱟᱱ ᱠᱷᱟᱡ, ᱛᱟᱦᱞᱮ ᱤᱱᱟᱹ ᱫᱤᱱ ᱫᱚ ᱪᱮᱫᱟᱜ ᱛᱷᱤᱨ ᱨᱮᱢ ᱛᱟᱦᱮᱸ ᱠᱟᱱᱟ? ᱠᱟᱛᱷᱟ ᱫᱚ ᱤᱧᱟᱹᱜ ᱱᱚᱣᱟ ᱠᱟᱱᱟ, ᱜᱷᱩᱨᱮ ᱯᱷᱤᱨᱮ ᱤᱱᱟᱹ ᱠᱟᱛᱷᱟ ᱜᱮ ᱦᱤᱡᱩᱜ ᱠᱟᱱᱟ᱾ ᱱᱤᱭᱟᱹ ᱞᱟᱦᱟ ᱵᱷᱤᱰᱤᱭᱳ ᱨᱮ ᱡᱮᱴᱟᱧ ᱵᱮᱱᱟᱣ ᱞᱮᱫᱟ, ᱥᱮ ᱤᱱᱟᱹ ᱠᱟᱛᱷᱟ ᱜᱮ ᱦᱤᱡᱩᱜ ᱠᱟᱱᱟ ᱱᱟᱦᱟᱜ ᱢᱟᱨᱟᱝ ᱜᱚᱣᱟᱜ ᱠᱟᱛᱷᱟ ᱟᱸᱡᱚᱢ ᱛᱮ, ᱴᱷᱤᱠ ᱜᱮᱭᱟ? ᱛᱚ ᱚᱱᱟᱜᱤᱧ ᱢᱮᱱᱫᱟ, ᱪᱤᱠᱟ ᱛᱮᱵᱚᱱ ᱵᱟᱧᱪᱟᱣᱮᱭᱟ? ᱦᱟᱯᱳᱭ, ᱵᱟᱧᱪᱟᱣᱮᱭᱟ ᱵᱚᱱ ᱱᱟᱦᱟᱜ ᱛᱟᱭᱱᱚᱢ ᱧᱚᱜ ᱛᱮ, ᱛᱷᱚᱲᱟ ᱜᱟᱱᱮ ᱯᱟᱭᱨᱟ ᱧᱚᱜ ᱞᱮᱱ ᱜᱮ᱾ ᱠᱟᱨᱚᱱ ᱦᱩᱭᱩᱜ ᱠᱟᱱᱟ, ᱱᱚᱝᱠᱟ ᱠᱩᱲᱤ ᱜᱤᱫᱽᱨᱟᱹ ᱠᱚ ᱵᱟᱹᱲᱤᱡ ᱤᱫᱤᱭᱮᱫᱟ, ᱟᱨ ᱱᱚᱝᱠᱟ ᱡᱩᱫᱤ ᱵᱟᱠᱚ ᱯᱟᱭᱨᱟ ᱧᱚᱜ ᱞᱮᱱᱠᱷᱟᱡ, ᱦᱟᱵᱩᱰᱟᱵᱩ ᱵᱟᱠᱚ ᱡᱚᱢ ᱧᱚᱜ ᱞᱮᱠᱷᱟᱡ, ᱛᱚ ᱥᱤᱠᱠᱷᱟ ᱫᱚ ᱵᱟᱠᱚ ᱧᱟᱢᱟ᱾ ᱦᱟᱯᱳᱭ ᱢᱟᱨᱟᱝ ᱜᱚ, ᱛᱷᱟᱢᱟᱣ ᱞᱮᱱ, ᱴᱷᱤᱠ ᱥᱚᱢᱚᱭ ᱦᱩᱭ ᱞᱮᱱᱠᱷᱟᱡ ᱴᱷᱤᱠ ᱜᱮ ᱱᱟᱦᱟᱜ ᱫᱟᱜ ᱠᱷᱚᱡ ᱫᱚ ᱨᱟᱠᱟᱵᱚᱜᱼᱟ᱾ ᱟᱢ ᱫᱚ ᱟᱞᱚᱢ ᱢᱮᱛᱟᱣ ᱞᱮᱭᱟ ᱡᱮ ᱱᱤᱛᱚᱝ ᱜᱮ ᱨᱟᱠᱟᱵ ᱯᱮ, ᱱᱤᱛᱚᱝ ᱜᱮ, ᱦᱟᱯᱮ ᱰᱟᱹᱵᱽᱨᱟᱹ ᱞᱟᱸᱜᱟ ᱞᱮᱱ ᱜᱮ, ᱯᱟᱭᱨᱟ ᱞᱟᱸᱜᱟ ᱞᱮᱱ ᱜᱮ, ᱴᱷᱤᱠ ᱜᱮᱭᱟ? ᱱᱟᱣᱟ ᱛᱮ ᱢᱮᱬᱦᱮᱫ ᱞᱚᱞᱚ ᱠᱟᱛᱮ, ᱞᱚᱞᱚ ᱴᱷᱤᱠ ᱢᱮᱬᱦᱮᱫ ᱩᱱᱤ ᱵᱟᱭ ᱠᱩᱴᱟᱹᱢ ᱟᱫᱟ, ᱛᱮ ᱚᱱᱟ ᱢᱮᱬᱦᱮᱫ ᱨᱟᱲᱮᱡ ᱮᱱᱟ, ᱴᱷᱤᱠ ᱜᱮᱭᱟ? ᱛᱚ ᱚᱱᱟ ᱢᱮᱬᱦᱮᱫ ᱟᱨᱚ ᱯᱷᱮᱨ ᱞᱚᱞᱚ ᱫᱚᱲᱦᱟ, ᱥᱮ ᱪᱮᱫ ᱯᱮ ᱢᱮᱱᱫᱟ ᱜᱟᱛᱮ ᱠᱚ? ᱞᱚᱞᱚ ᱫᱚᱲᱦᱟᱜᱼᱟ ᱥᱮ ᱵᱟᱝᱟ? ᱞᱚᱞᱚ ᱫᱚᱲᱦᱟᱜᱼᱟ, ᱟᱨᱦᱚᱸ ᱞᱚᱞᱚ ᱫᱚᱲᱦᱟᱜᱼᱟ, ᱞᱚᱞᱚ ᱫᱚᱲᱦᱟᱜᱼᱟ, ᱛᱟᱨᱯᱚᱨᱮ ᱠᱩᱴᱟᱹᱢᱟᱜᱼᱟ, ᱛᱚᱵᱮ ᱟᱹᱱᱤᱡ ᱜᱮ ᱥᱟᱱᱛᱚᱜᱼᱟ᱾ ᱴᱷᱤᱠ ᱜᱮᱭᱟ ᱜᱟᱛᱮ ᱠᱚ, ᱤᱧ ᱫᱚ ᱱᱚᱣᱟᱧ ᱢᱮᱱ ᱦᱚᱪᱚᱭᱮᱫᱟ᱾ ᱟᱨ ᱱᱚᱝᱠᱟ ᱜᱮ ᱱᱟᱦᱟᱜ ᱦᱩᱭᱩᱜᱚᱜᱼᱟ, ᱧᱮᱞ ᱯᱮ ᱱᱟᱦᱟᱜ, ᱱᱚᱝᱠᱟ ᱜᱮ ᱦᱩᱭᱩᱜᱚᱜᱼᱟ᱾ ᱠᱟᱨᱚᱱ ᱤᱧ ᱫᱚ ᱡᱚᱛᱚ ᱥᱮᱫ ᱠᱷᱚᱡ ᱤᱧ ᱧᱮᱞ ᱮᱫᱟ ᱛᱚ, ᱠᱟᱨᱚᱱ ᱩᱱᱤᱭᱟᱜ ᱨᱤᱯᱞᱟᱭ ᱡᱮᱴᱟᱭ ᱮᱢ ᱠᱟᱜᱼᱟ, ᱚᱱᱟ ᱵᱷᱤᱰᱤᱭᱳ ᱦᱚᱸᱧ ᱧᱮᱞ ᱠᱮᱫᱟ, ᱯᱞᱟᱥ ᱩᱱᱤ ᱡᱮ ᱢᱮᱱᱟᱭᱟ ᱟᱵᱚᱨᱮᱱ ᱯᱨᱚᱯᱷᱮᱥᱚᱨ ᱢᱟᱨᱟᱝ ᱜᱚ ᱦᱚᱲ, ᱴᱷᱤᱠ ᱜᱮᱭᱟ, ᱨᱟᱡᱽᱱᱤ ᱢᱩᱨᱢᱩ, ᱱᱩᱭᱟᱜ ᱦᱚᱸ ᱠᱤᱪᱷᱩ ᱨᱤᱯᱞᱟᱭ ᱵᱷᱤᱰᱤᱭᱳᱧ ᱧᱮᱞ ᱠᱮᱫᱟ, ᱢᱚᱛᱞᱚᱵ ᱵᱷᱟᱭᱨᱟᱞ ᱵᱷᱤᱰᱤᱭᱳᱧ ᱧᱮᱞ ᱠᱮᱫᱟ, ᱴᱷᱤᱠ ᱜᱮᱭᱟ᱾ ᱛᱚᱵᱮ ᱱᱚᱣᱟ ᱠᱚ ᱵᱷᱤᱰᱤᱭᱳ ᱧᱮᱞ ᱠᱟᱛᱮ ᱜᱮ ᱛᱚ ᱤᱧ ᱵᱩᱡᱷᱟᱹᱣ ᱠᱮᱫᱟ ᱠᱚᱢ ᱟᱨ ᱵᱮᱥᱤ, ᱟᱨ ᱡᱮᱴᱟ ᱪᱟᱞᱟᱜ ᱠᱟᱱᱟ ᱥᱮᱴᱟ ᱜᱮᱛᱚᱢ ᱢᱮᱱᱟ, ᱟᱨ ᱟᱭᱤᱱ ᱠᱷᱚᱱ ᱵᱟᱨᱦᱮ ᱫᱚ ᱵᱟᱢ ᱢᱮᱱ ᱫᱟᱲᱮᱭᱟᱜᱼᱟ ᱵᱟᱝ᱾ ᱛᱮᱦᱮᱧ ᱟᱨ ᱤᱧ ᱟᱯᱮ ᱴᱷᱮᱱ ᱟᱹᱣᱲᱤ ᱠᱟᱛᱷᱟᱧ ᱜᱟᱞᱢᱟᱨᱟᱜᱼᱟ, ᱟᱹᱣᱲᱤ ᱠᱟᱛᱷᱟ ᱜᱟᱞᱢᱟᱨᱟᱣ ᱠᱟᱛᱮ ᱤᱧ ᱫᱚ ᱪᱮᱫ ᱤᱧ ᱧᱟᱢᱟ? ᱛᱮᱦᱮᱧ ᱟᱯᱮᱧ ᱮᱲᱮ ᱯᱮᱭᱟ, ᱢᱩᱪᱟᱹᱫ ᱨᱮ ᱤᱧ ᱜᱮ ᱦᱟᱸᱜ ᱯᱮ ᱮᱲᱮ ᱦᱚᱴᱚ ᱠᱟᱹᱧᱟ᱾ ᱤᱧ ᱡᱩᱫᱤ ᱛᱮᱦᱮᱧ ᱮᱲᱮ ᱠᱟᱛᱷᱟ ᱟᱯᱮᱧ ᱞᱟᱹᱭ ᱯᱮᱭᱟ ᱟᱨ ᱡᱷᱩᱴᱟ ᱠᱟᱛᱷᱟᱧ ᱞᱟᱹᱭ ᱟᱯᱮᱭᱟ, ᱛᱟᱦᱞᱮ ᱢᱤᱫ ᱫᱤᱱ ᱦᱤᱞᱳᱜ ᱤᱧ ᱴᱷᱚᱠ ᱠᱟᱛᱮ, ᱤᱧ ᱮᱲᱮ ᱠᱟᱛᱮ ᱤᱧ ᱴᱷᱮᱡ ᱠᱷᱚᱡ ᱯᱮ ᱮᱴᱟᱜ ᱨᱮᱯᱮ ᱪᱷᱩᱰᱟᱹᱨ ᱪᱟᱞᱟᱜᱼᱟ, ᱮᱴᱟᱜ ᱪᱮᱱᱮᱞ ᱨᱮᱯᱮ ᱪᱷᱩᱰᱟᱹᱨ ᱪᱟᱞᱟᱜᱼᱟ᱾ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ᱾ ᱚᱱᱟ ᱠᱟᱨᱚᱱ ᱛᱮ ᱤᱧ ᱫᱚ ᱥᱚᱵ ᱥᱚᱢᱚᱭᱤᱧ ᱪᱮᱥᱴᱟᱭᱟ ᱡᱮ ᱥᱟᱹᱨᱤ ᱡᱤᱱᱤᱥ ᱪᱮᱫ ᱠᱟᱱᱟ ᱟᱯᱮ ᱠᱚ ᱥᱟᱢᱟᱝ ᱨᱮ ᱥᱟᱵ ᱠᱟᱛᱮ ᱱᱚᱝᱠᱟ ᱡᱟᱛᱮᱧ ᱛᱤᱸᱜᱩ ᱫᱟᱲᱮᱭᱟᱜ᱾ ᱴᱷᱤᱠ ᱜᱮᱭᱟ ᱜᱟᱛᱮ ᱠᱚ, ᱟᱨ ᱯᱟᱹᱛᱭᱟᱹᱣ ᱯᱮ ᱫᱚᱦᱚ ᱫᱟᱲᱮᱭᱟᱜᱼᱟ ᱡᱮ ᱤᱧ ᱥᱟᱹᱨᱤᱧ ᱨᱚᱲ ᱮᱫᱟ ᱥᱮ ᱱᱟᱥᱮᱧ ᱨᱚᱲ ᱮᱫᱟ᱾ ᱟᱨ ᱡᱩᱫᱤ ᱜᱟᱞᱟᱛᱤᱧ ᱨᱚᱲᱮᱫ ᱠᱟᱱ ᱠᱷᱟᱡ ᱜᱟᱛᱮ ᱠᱚ, ᱛᱟᱦᱞᱮ ᱠᱚᱢᱮᱱᱴ ᱠᱟᱛᱮ ᱢᱮᱛᱟ ᱫᱟᱲᱮᱭᱟᱹᱧᱟ ᱯᱮ, ᱚᱥᱩᱵᱤᱫᱷᱟ ᱵᱟᱝ ᱠᱟᱱᱟ ᱚᱱᱟ ᱫᱚ᱾ ᱤᱧ ᱯᱮ ᱢᱮᱛᱟ ᱫᱟᱲᱮᱭᱟᱹᱧᱟ, ᱠᱚᱢᱮᱱᱴ ᱵᱚᱠᱥ ᱚᱱᱟ ᱞᱟᱹᱜᱤᱫ ᱛᱮ ᱠᱷᱩᱞᱟᱹ ᱢᱮᱱᱟᱜᱼᱟ, ᱠᱷᱩᱞᱟᱹᱧ ᱫᱚᱦᱚ ᱠᱟᱜᱼᱟ᱾ ᱟᱫᱚᱢ ᱦᱚᱲ ᱫᱚᱠᱚ ᱵᱚᱱᱫᱚ ᱠᱟᱜᱼᱟ, ᱛᱚ ᱤᱧ ᱫᱚ ᱵᱟᱹᱧ ᱵᱚᱱᱫᱚᱭᱟ, ᱠᱟᱨᱚᱱ ᱟᱯᱮᱭᱟᱜ ᱠᱚᱢᱮᱱᱴ ᱤᱧ ᱧᱟᱢᱟ ᱛᱚᱵᱮ ᱛᱚ ᱟᱯᱮ ᱨᱤᱯᱞᱟᱭ ᱤᱧ ᱮᱢᱟ ᱯᱮᱭᱟ᱾ ᱟᱯᱮ ᱚᱰᱤᱭᱮᱱᱥ ᱤᱧ ᱴᱷᱮᱱ ᱪᱮᱫ ᱯᱮ ᱠᱷᱚᱡᱚᱜᱚᱜ ᱠᱟᱱᱟ? ᱵᱟᱯᱮ ᱠᱷᱚᱡᱚᱜᱚᱜ ᱠᱟᱱᱟ, ᱛᱚᱵᱮ ᱛᱚ ᱤᱧ ᱨᱤᱯᱞᱟᱭ ᱤᱧ ᱮᱢᱟ ᱯᱮᱭᱟ, ᱥᱮ ᱪᱮᱫ ᱞᱮᱠᱟ ᱜᱟᱛᱮ ᱠᱚ? ᱟᱨ ᱨᱚᱲ ᱨᱮ ᱛᱷᱚᱲᱟ ᱡᱩᱫᱤ ᱠᱳᱱᱳ ᱢᱤᱥᱴᱮᱠ ᱡᱩᱫᱤ ᱦᱩᱭ ᱞᱮᱱ ᱛᱤᱧ ᱠᱷᱟᱡ, ᱞᱮᱠᱷᱟ ᱯᱚᱲᱟ ᱠᱚᱲᱟ ᱢᱟ ᱤᱱᱟᱹᱜ ᱢᱟᱧ ᱵᱟᱝ ᱠᱟᱱᱟ, ᱛᱚ ᱢᱟᱯ ᱠᱟᱹᱧ ᱯᱮ ᱱᱟᱦᱟᱜ᱾ ᱴᱷᱤᱠ ᱜᱮᱭᱟ ᱜᱟᱛᱮ ᱠᱚ, ᱛᱚ ᱚᱱᱟᱜᱤᱧ ᱢᱮᱱᱟ᱾ ᱪᱚᱞᱚ ᱛᱟᱦᱞᱮ ᱞᱟᱦᱟ ᱥᱮᱫ ᱛᱷᱚᱲᱟ ᱵᱚᱱ ᱧᱮᱞ ᱤᱫᱤ ᱞᱮᱫᱟᱭ ᱜᱮ, ᱛᱚ ᱪᱮᱫ ᱮ ᱢᱮᱱ ᱦᱚᱪᱚᱭᱮᱫᱟ᱾ ᱴᱷᱤᱠ ᱜᱮᱭᱟ ᱜᱟᱛᱮ ᱠᱚ, ᱱᱮᱠᱥᱴ ᱥᱴᱮᱯ ᱨᱮ ᱨᱚᱡᱽᱱᱤ ᱢᱩᱨᱢᱩ ᱟᱵᱚᱨᱮᱱ ᱯᱨᱚᱯᱷᱮᱥᱚᱨ ᱢᱟᱨᱟᱝ ᱜᱚ, ᱛᱚ ᱪᱮᱫ ᱮ ᱢᱮᱱ ᱦᱚᱪᱚᱭᱮᱫᱟ, ᱱᱮᱠᱥᱴ ᱥᱴᱮᱯ ᱨᱮ ᱧᱮᱞ ᱛᱟᱵᱚᱱ ᱯᱮ ᱪᱮᱫ ᱮ ᱢᱮᱱ ᱦᱚᱪᱚᱭᱮᱫᱟ᱾ ᱴᱷᱤᱠ ᱜᱮᱭᱟ ᱜᱟᱛᱮ ᱠᱚ, ᱛᱟᱦᱞᱮ ᱟᱯᱮ ᱞᱩᱛᱩᱨ ᱵᱤᱡ ᱠᱟᱛᱮ ᱛᱷᱚᱲᱟ ᱟᱸᱡᱚᱢ ᱧᱚᱜ ᱛᱟᱵᱚᱱ ᱯᱮ, ᱟᱨ ᱟᱸᱡᱚᱢ ᱞᱮᱠᱷᱟᱡ ᱯᱮ ᱟᱭᱢᱟ ᱠᱤᱪᱷᱩ ᱪᱮᱫ ᱨᱮᱱᱟᱜ ᱢᱮᱱᱟᱜᱼᱟ᱾ ᱟᱭᱢᱟ ᱠᱤᱪᱷᱩ ᱪᱮᱫ ᱨᱮᱱᱟᱜ ᱢᱮᱱᱟᱜᱼᱟ, ᱪᱮᱫ ᱫᱟᱲᱮᱭᱟᱜᱼᱟ ᱯᱮ᱾ ᱟᱨ ᱟᱸᱡᱚᱢ ᱠᱷᱚᱡ ᱜᱮ ᱪᱮᱫᱚᱜᱚᱜᱼᱟ, ᱡᱩᱫᱤ ᱵᱟᱢ ᱟᱸᱡᱚᱢ ᱠᱷᱟᱡ ᱫᱚ, ᱵᱟᱢ ᱧᱮᱞ ᱠᱷᱟᱡ ᱫᱚ ᱪᱤᱠᱟᱛᱮᱢ ᱪᱮᱫᱟ? ᱤᱧ ᱦᱚᱸᱛᱚ ᱪᱮᱫ ᱦᱚᱸ ᱵᱟᱹᱧ ᱵᱟᱲᱟᱭ ᱠᱟᱱ ᱛᱟᱦᱮᱱᱟ᱾ ᱚᱱᱟᱛᱤᱧ ᱢᱮᱱᱟ ᱜᱟᱛᱮ ᱠᱚ, ᱟᱸᱡᱚᱢ ᱯᱮ, ᱧᱮᱞ ᱯᱮ, ᱥᱟᱹᱨᱤ ᱪᱮᱫ ᱠᱟᱱᱟ, ᱱᱟᱥᱮ ᱪᱮᱫ ᱠᱟᱱᱟ, ᱟᱯᱮ ᱛᱮ ᱵᱟᱪᱷᱟᱣ ᱪᱮᱫ ᱯᱮ᱾ ᱟᱯᱮ ᱛᱮ ᱵᱟᱪᱷᱟᱣ ᱪᱮᱫ ᱯᱮ᱾ ᱟᱯᱮ ᱛᱮ ᱡᱩᱫᱤ ᱵᱟᱪᱷᱟᱣ ᱯᱮ ᱪᱮᱫ ᱞᱮᱠᱷᱟᱡ, ᱛᱟᱦᱞᱮ ᱫᱚ ᱤᱧ ᱦᱚᱸ ᱵᱟᱝ ᱫᱚᱨᱠᱟᱨᱚᱜᱼᱟ᱾ ᱟᱯᱮ ᱛᱮᱜᱮ ᱯᱮ ᱵᱩᱡᱷᱟᱹᱣ ᱫᱟᱲᱮᱭᱟᱜᱼᱟ ᱡᱮ ᱥᱟᱹᱨᱤ ᱪᱮᱫ ᱠᱟᱱᱟ, ᱱᱟᱥᱮ ᱪᱮᱫ ᱠᱟᱱᱟ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱡᱟᱹᱥᱛᱤ ᱵᱟᱠᱣᱟᱥ ᱵᱟᱝ ᱠᱟᱛᱮ ᱞᱟᱦᱟ ᱥᱮᱫ ᱵᱷᱤᱰᱤᱭᱳ ᱪᱮᱫ ᱠᱟᱱᱟ, ᱚᱱᱟ ᱞᱟᱦᱟ ᱥᱮᱱᱟᱜ ᱵᱷᱤᱰᱤᱭᱳ ᱵᱚᱱ ᱧᱮᱞ ᱠᱟᱜ ᱞᱮᱜᱮ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ᱾ ᱟᱵᱚᱨᱮᱱ ᱠᱩᱲᱤ ᱠᱟᱱᱟᱭ, ᱴᱷᱤᱠ ᱜᱮᱭᱟ? ᱡᱟᱦᱟᱸᱭ ᱠᱚ ᱥᱚᱥᱤᱫᱤ ᱠᱟᱱᱟ, ᱡᱟᱦᱟᱸᱭ ᱫᱤᱠᱩ ᱠᱚ ᱦᱮᱡ ᱠᱟᱛᱮ ᱯᱚᱥᱲᱟᱭᱮᱫ ᱠᱚᱣᱟ, ᱩᱱᱠᱩ ᱵᱚᱱ ᱫᱟᱞ ᱠᱚ ᱡᱮᱢᱚᱱ᱾ ᱩᱱᱠᱩ ᱡᱮᱭᱥᱮ ᱵᱚᱦᱚᱛ ᱡᱟᱭᱜᱟ ᱨᱮ ᱫᱤᱠᱩ, ᱤᱧ ᱞᱟᱹᱭ ᱯᱮ ᱠᱟᱱᱟ ᱮᱠᱡᱟᱢᱯᱚᱞ, ᱫᱤᱠᱩ ᱠᱩᱲᱤ ᱟᱜᱟᱨ ᱡᱟᱦᱟᱸᱭ ᱠᱚ ᱜᱚᱡ ᱞᱟᱭ ᱠᱷᱟᱡ, ᱢᱩᱥᱞᱟᱹ ᱠᱚᱲᱟ ᱴᱷᱮᱡ ᱜᱚᱡ ᱦᱚᱪᱚ ᱞᱮᱱ ᱥᱮ ᱡᱟᱦᱟᱸᱭ ᱴᱷᱮᱡ, ᱛᱚ ᱯᱩᱨᱟᱹ ᱨᱳᱰ ᱠᱮ ᱨᱳᱰ ᱠᱚ ᱡᱟᱢᱟ, ᱛᱟᱞᱣᱟᱨ ᱠᱚ ᱩᱰᱩᱝᱟ᱾ ᱦᱮᱸ, ᱦᱮᱸ᱾ ᱦᱮᱸ ᱥᱮ? ᱛᱚ ᱟᱵᱚᱨᱮᱱ ᱠᱩᱲᱤ ᱜᱤᱫᱽᱨᱟᱹ ᱡᱩᱫᱤ ᱚᱱᱠᱟ ᱠᱚ ᱡᱟᱦᱟᱸᱭ ᱠᱚ ᱫᱤᱠᱩ ᱠᱚ ᱵᱟᱹᱲᱤᱡ ᱮᱫ ᱠᱚᱣᱟ ᱠᱚ ᱥᱮ ᱠᱚ ᱜᱚᱡ ᱜᱤᱰᱤ ᱠᱚ ᱠᱟᱱᱟ, ᱛᱚ ᱟᱵᱚ ᱦᱚᱸ ᱥᱚᱲᱚᱠ ᱨᱮ ᱩᱰᱩᱝᱚᱜ ᱞᱮᱠ ᱠᱟᱱᱟ, ᱛᱚᱵᱮ ᱫᱤᱠᱩ ᱠᱚ ᱵᱚᱛᱚᱨᱚᱜᱼᱟ᱾ ᱟᱵᱚᱨᱮᱱ ᱠᱩᱲᱤ ᱢᱟ ᱚᱞᱨᱮᱰᱤ ᱩᱱᱠᱩ ᱢᱟᱠᱚ ᱵᱚᱠᱟ ᱜᱮᱭᱟ ᱠᱚ, ᱫᱩᱸᱫᱷᱤ ᱜᱮᱭᱟ ᱠᱚ, ᱦᱮᱸ? ᱩᱱᱠᱩ ᱢᱟ ᱵᱟᱠᱚ ᱵᱟᱲᱟᱭᱟ ᱫᱮᱥ ᱫᱩᱱᱤᱭᱟᱹ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱨᱦᱚᱸ ᱩᱱᱠᱩ ᱵᱚᱱ ᱫᱟᱞ ᱡᱩᱴᱤᱡ ᱟᱠᱚᱣᱟ, ᱛᱚ ᱚᱱᱠᱟᱛᱮ ᱥᱚᱢᱟᱡᱽ ᱨᱮᱫᱚ ᱪᱮᱫ ᱞᱮᱠᱟ ᱵᱚᱱ ᱠᱮᱴᱮᱡᱚᱜᱼᱟ? ᱟᱵᱚ ᱫᱚ ᱵᱟᱵᱚᱱ ᱠᱮᱴᱮᱡ ᱫᱟᱲᱮᱭᱟᱜᱼᱟ᱾ ᱛᱚ ᱜᱟᱛᱮ ᱠᱚ, ᱯᱷᱟᱭᱱᱟᱞᱤ ᱛᱟᱦᱞᱮ ᱵᱷᱤᱰᱤᱭᱳ ᱠᱚᱯᱮ ᱧᱮᱞ ᱢᱩᱪᱟᱹᱫ ᱠᱮᱫ ᱛᱟᱵᱚᱱᱟ᱾ ᱛᱚ ᱪᱮᱫ ᱞᱮᱠᱟ ᱯᱮ ᱟᱹᱭᱠᱟᱹᱣ ᱠᱮᱫᱟ, ᱪᱮᱫ ᱞᱮᱠᱟ ᱵᱟᱝ, ᱟᱯᱮᱭᱟᱜ ᱚᱯᱤᱱᱤᱭᱚᱱ ᱪᱮᱫ ᱠᱟᱱᱟ? ᱛᱚ ᱱᱚᱣᱟ ᱚᱯᱤᱱᱤᱭᱚᱱ ᱯᱮ ᱵᱟᱲᱟᱭ ᱦᱚᱪᱚᱧ ᱛᱟᱵᱚᱱᱟ, ᱪᱮᱫ ᱞᱮᱠᱟ ᱵᱩᱡᱷᱟᱹᱣ ᱮᱱᱟ, ᱢᱚᱡᱽ ᱥᱮ ᱵᱟᱹᱲᱤᱡ, ᱚᱱᱟ ᱦᱚᱸ ᱚᱯᱤᱱᱤᱭᱚᱱ ᱯᱮ ᱞᱟᱹᱭᱟᱹᱧᱟ᱾ ᱡᱩᱫᱤ ᱯᱮ ᱞᱟᱹᱭᱟᱹᱧᱟ, ᱛᱚᱵᱮ ᱜᱮᱛᱚ ᱤᱧ ᱥᱩᱫᱷᱨᱟᱹᱣ ᱨᱮᱱᱟᱜ ᱪᱟᱱᱥ ᱤᱧ, ᱢᱚᱠᱟᱧ ᱧᱟᱢᱟ᱾ ᱛᱮᱦᱮᱧ ᱡᱩᱫᱤ ᱟᱯᱮ ᱵᱟᱯᱮ ᱞᱟᱹᱭᱟᱹᱧ ᱠᱷᱟᱡ, ᱚᱠᱟᱴᱟᱜ ᱡᱩᱛᱩᱜ ᱠᱟᱱᱟ ᱵᱟᱝ ᱡᱩᱛᱩᱜ ᱠᱟᱱᱟ, ᱥᱮ ᱱᱚᱣᱟ ᱫᱚ ᱵᱷᱩᱞᱤᱧ ᱨᱚᱲ ᱮᱫᱟ, ᱱᱚᱣᱟ ᱫᱚ ᱥᱟᱹᱨᱤᱧ ᱨᱚᱲ ᱮᱫᱟ, ᱡᱩᱫᱤ ᱟᱯᱮ ᱡᱩᱫᱤ ᱵᱟᱯᱮ ᱞᱟᱹᱭᱟᱹᱧ ᱠᱷᱟᱡ, ᱤᱧ ᱫᱚ ᱪᱮᱠᱟᱛᱤᱧ ᱵᱩᱡᱷᱟᱹᱣᱟ? ᱤᱧ ᱫᱚ ᱵᱟᱹᱧ ᱵᱩᱡᱷᱟᱹᱣ ᱫᱟᱲᱮᱭᱟᱜᱼᱟ, ᱵᱟᱝ? ᱛᱮᱦᱮᱧ ᱟᱯᱮ ᱯᱮ ᱠᱚᱢᱮᱱᱴ ᱠᱟᱛᱮ ᱯᱮ ᱞᱟᱹᱭᱟᱹᱧᱟ ᱡᱮ, "ᱫᱟᱫᱟ ᱥᱮ ᱵᱟᱹᱵᱩ, ᱱᱚᱣᱟ ᱫᱚ ᱵᱷᱩᱞᱮᱢ ᱨᱚᱲ ᱠᱮᱫᱟ", ᱱᱚᱝᱠᱟ ᱠᱚᱢᱮᱱᱴ ᱠᱟᱛᱮ ᱢᱮᱱ ᱫᱟᱲᱮᱭᱟᱜᱼᱟ᱾ ᱡᱩᱫᱤ ᱵᱷᱩᱞᱤᱧ ᱨᱚᱲᱮᱫ ᱠᱟᱱ ᱠᱷᱟᱱ, ᱛᱟᱦᱞᱮ ᱤᱧ ᱥᱤᱠᱟᱹᱨᱚᱜᱼᱟ, ᱦᱮᱸ, ᱱᱚᱣᱟ ᱡᱟᱭᱜᱟ ᱨᱮ ᱵᱷᱩᱞᱤᱧ ᱨᱚᱲ ᱠᱟᱜᱼᱟ, ᱤᱧ ᱟᱯᱮ ᱴᱷᱮᱡ ᱤᱠᱟᱹᱧ ᱠᱷᱚᱡᱚᱜᱼᱟ᱾ ᱡᱩᱫᱤ ᱤᱧ ᱵᱷᱩᱞᱤᱧ ᱨᱚᱲ ᱠᱷᱟᱡ, ᱟᱨ ᱠᱚᱢᱮᱱᱴ ᱠᱟᱛᱮ ᱡᱩᱫᱤ ᱯᱮ ᱢᱤᱛᱟᱹᱧ ᱠᱷᱟᱡ, ᱛᱟᱦᱞᱮ ᱱᱚᱣᱟ ᱡᱟᱭᱜᱟ ᱨᱮ ᱵᱷᱩᱞᱮᱢ ᱨᱚᱲ ᱠᱟᱜᱼᱟ, ᱛᱟᱦᱞᱮ ᱤᱧ ᱦᱚᱸ ᱟᱯᱮ ᱴᱷᱮᱡ ᱤᱠᱟᱹᱧ ᱠᱷᱚᱡᱚᱜᱼᱟ᱾ ᱠᱟᱨᱚᱱ ᱤᱧ ᱫᱚ ᱟᱯᱮ ᱱᱤᱭᱮ ᱛᱮᱜᱮ ᱤᱧ ᱫᱚ ᱪᱟᱞᱟᱜ ᱞᱟᱜᱟᱣᱤᱧᱟ, ᱟᱨ ᱟᱯᱮ ᱱᱤᱭᱮ ᱛᱮᱜᱮ ᱤᱧ ᱛᱟᱦᱮᱱ ᱞᱟᱜᱟᱣᱤᱧᱟ᱾ ᱠᱟᱨᱚᱱ ᱡᱮᱦᱮᱛᱩ ᱤᱧᱟᱹᱜ ᱪᱮᱱᱮᱞ ᱢᱮᱱᱟᱜᱼᱟ, ᱛᱚ ᱟᱯᱮ ᱠᱚ ᱵᱟᱠᱷᱨᱟ ᱛᱮᱜᱮ᱾ ᱛᱮᱦᱮᱧ ᱟᱯᱮ ᱠᱚ ᱥᱚᱸᱜᱮ ᱡᱩᱫᱤ ᱴᱷᱤᱠ ᱛᱮ ᱵᱟᱹᱧ ᱪᱟᱞᱟᱣ ᱫᱟᱲᱮᱭᱟᱜ ᱠᱷᱟᱡ, ᱟᱨ ᱟᱯᱮ ᱠᱚ ᱥᱟᱢᱟᱝ ᱨᱮ ᱡᱩᱫᱤ ᱮᱲᱮ ᱠᱟᱛᱷᱟᱧ ᱜᱟᱞᱢᱟᱨᱟᱜ ᱠᱷᱟᱡ, ᱛᱟᱦᱞᱮ ᱫᱚ ᱚᱱᱟ ᱫᱚ ᱵᱷᱟᱞᱤ ᱫᱚ ᱵᱟᱝ ᱦᱩᱭᱩᱜᱼᱟ, ᱵᱟᱝ? ᱟᱫᱚ ᱡᱟᱭᱦᱳᱠ, ᱟᱭᱢᱟ ᱜᱮ ᱪᱟᱞᱟᱣ ᱠᱚᱜᱼᱟ ᱠᱟᱛᱷᱟ ᱵᱟᱛᱨᱟ ᱫᱚ, ᱛᱚ ᱵᱷᱤᱰᱤᱭᱳ ᱦᱚᱸ ᱞᱟᱹᱴᱩᱜ ᱠᱟᱱᱟ ᱟᱨ ᱵᱟᱯᱮ ᱧᱮᱞ ᱛᱟᱵᱚᱱᱟ ᱱᱟᱦᱟᱜ᱾ ᱛᱚ ᱚᱱᱟ ᱠᱟᱨᱚᱱ ᱛᱮ ᱟᱨᱦᱚᱸ ᱱᱮᱠᱥᱴ ᱴᱟᱭᱤᱢ ᱱᱟᱦᱟᱜ᱾ ᱢᱟ ᱛᱟᱦᱞᱮ ᱮᱱᱠᱟ ᱜᱮ, ᱛᱮᱦᱮᱧ ᱫᱚ ᱱᱚᱣᱟ ᱠᱚ ᱢᱮᱱ ᱠᱟᱛᱮ ᱜᱮ ᱡᱚᱦᱟᱨ᱾